ᱦᱩᱞ ᱡᱚᱦᱟᱨ ᱥᱟᱱᱟᱢ ᱠᱚ, ᱤᱧ ᱜᱮ ᱥᱚᱵᱤᱛᱟ ᱥᱚᱨᱮᱱ᱾ ᱫᱟ ᱦᱩᱞ ᱱᱤᱭᱩᱡᱽ ᱯᱮ ᱧᱮᱞᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱤᱦᱤᱧᱟᱜ ᱴᱚᱯ 20 ᱠᱷᱚᱵᱚᱨ ᱠᱚᱫᱚ ᱦᱩᱭᱩᱜ ᱠᱟᱱᱟ, ᱟᱹᱰᱤ ᱨᱟᱹᱥᱠᱟᱹ ᱨᱚᱢᱚᱡᱽ ᱛᱟᱞᱟᱛᱮ ᱛᱤᱦᱤᱧ ᱫᱚ ᱦᱟᱹᱠᱩ ᱠᱟᱴᱠᱚᱢ ᱯᱚᱨᱚᱵᱽ ᱠᱚ ᱯᱟᱞᱟᱣ ᱮᱫᱟ ᱫᱤᱥᱚᱢ ᱡᱟᱠᱟᱛ᱾ ᱫᱟᱨᱟᱭ ᱠᱟᱱ 24ᱥᱮ ᱡᱟᱱᱩᱣᱟᱨᱤ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤᱭᱟᱜ ᱦᱚᱦᱚᱛᱮ ᱥᱟᱱᱟᱢ ᱡᱮᱞᱟ ᱨᱮᱱ ᱰᱤᱮᱢ ᱠᱚ ᱰᱮᱯᱩᱴᱮᱥᱚᱱ᱾ ᱥᱚᱝᱜᱨᱟᱢᱤ ᱡᱳᱣᱛᱷᱚ ᱢᱚᱧᱪᱚ ᱯᱟᱦᱴᱟ ᱠᱷᱚᱱ ᱫᱟᱨᱟᱭ ᱠᱟᱱ 19ᱥᱮ ᱡᱟᱱᱩᱣᱟᱨᱤ ᱠᱳᱞᱠᱟᱛᱟ ᱨᱮ ᱢᱚᱦᱟ ᱢᱤᱪᱷᱤᱞ ᱠᱚ ᱦᱚᱦᱚ ᱠᱮᱫᱟ᱾ ᱵᱮᱟᱭᱤᱱᱤ ᱦᱚᱨᱟᱛᱮ ᱢᱟᱪᱮᱛ ᱵᱟᱦᱟᱞᱤ ᱢᱟᱢᱞᱟ ᱨᱮ ᱥᱤᱟᱭᱰᱤ ᱟᱜ ᱛᱤ ᱨᱮᱠᱤᱱ ᱥᱟᱵ ᱦᱚᱪᱚᱭᱮᱱᱟ ᱡᱤᱨᱟᱹᱣ ᱟᱠᱟᱱ ᱰᱤᱟᱭ ᱟᱨ ᱢᱟᱨᱟᱝ ᱢᱟᱪᱮᱛ᱾ ᱰᱟᱵᱞᱤᱭᱩᱯᱤᱮᱥ ᱟᱨ ᱰᱟᱵᱞᱤᱭᱩᱵᱤᱥᱤᱮᱥ ᱨᱮᱱᱟᱝ ᱵᱤᱱᱤᱰ ᱨᱮ ᱥᱟᱱᱛᱟᱲᱤ ᱛᱮ ᱵᱤᱱᱤᱰ ᱮᱢ ᱜᱟᱱᱚᱜᱼᱟ, ᱞᱟᱹᱭ ᱠᱮᱫᱟᱭ ᱢᱚᱢᱚᱛᱟ ᱵᱮᱱᱟᱨᱡᱤ᱾ ᱞᱟᱞᱯᱩᱨ ᱢᱚᱦᱟᱛᱢᱟ ᱜᱟᱱᱫᱷᱤ ᱠᱚᱞᱮᱡᱽ ᱨᱮᱱ ᱮᱥᱤᱥᱴᱮᱱᱴ ᱯᱨᱚᱯᱷᱮᱥᱚᱨ ᱥᱚᱥᱤᱠᱟᱱᱛᱚ ᱢᱩᱨᱢᱩᱣᱟᱜ ᱨᱳᱰ ᱥᱮᱯᱴᱤ ᱤᱫᱤ ᱠᱟᱛᱮ ᱪᱮᱸᱜᱷᱟᱣᱟᱱᱟ ᱠᱟᱹᱢᱤ ᱦᱚᱨᱟ᱾ ᱥᱟᱦᱤᱛᱛᱚ ᱮᱠᱟᱰᱮᱢᱤ ᱡᱩᱣᱟᱹᱱ ᱥᱤᱨᱯᱟᱹ 2023 ᱥᱟᱱᱛᱟᱲᱤ ᱛᱮ ᱫᱩᱥᱤ ᱦᱩᱰᱤᱧ ᱜᱚᱞᱯᱚ ᱠᱷᱟᱹᱛᱤᱨ ᱵᱟᱯᱤ ᱴᱩᱰᱩ ᱥᱤᱨᱯᱟᱹᱭ ᱧᱟᱢ ᱠᱮᱫᱟ᱾ ᱫᱟᱨᱟᱭ ᱠᱟᱱ 17 ᱡᱟᱱᱩᱣᱟᱨᱤ ᱦᱤᱞᱳᱜ ᱥᱟᱦᱤᱛᱛᱚ ᱮᱠᱟᱰᱮᱢᱤ ᱦᱚᱦᱚᱛᱮ ᱥᱟᱯᱲᱟᱣ ᱟᱠᱟᱱ ᱥᱟᱱᱛᱟᱲᱤ ᱥᱮᱨᱮᱧ ᱨᱮ ᱡᱷᱟᱞᱠᱟᱜ ᱠᱟᱱ ᱫᱷᱚᱨᱚᱢ ᱨᱮᱱᱟᱜ ᱜᱟᱞᱚᱪ ᱟᱠᱷᱲᱟ ᱩᱲᱤᱥᱥᱟ ᱨᱮᱱᱟᱜ ᱵᱷᱩᱵᱚᱱᱮᱥᱥᱚᱨ ᱠᱤᱥ ᱨᱮ᱾ ᱪᱷᱚᱛᱛᱤᱥᱜᱚᱲ ᱨᱮᱱᱟᱜ ᱦᱟᱥᱫᱮᱣ ᱨᱮ ᱢᱟᱨᱮ ᱢᱟᱨᱮ ᱥᱟᱨᱡᱚᱢ ᱫᱟᱨᱮ, ᱵᱩᱨᱩ ᱟᱨ ᱟᱹᱫᱤᱵᱟᱹᱥᱤ ᱮᱞᱟᱠᱟ ᱩᱡᱟᱹᱲ ᱠᱟᱛᱮ ᱟᱰᱟᱱᱤᱭᱟᱜ ᱠᱚᱭᱞᱟ ᱯᱨᱚᱡᱮᱠᱴ᱾ ᱚᱞ ᱟᱥᱟᱢ ᱥᱟᱱᱛᱟᱲᱤ ᱥᱴᱩᱰᱮᱱᱴ ᱮᱥᱳᱥᱤᱭᱮᱥᱚᱱ ᱯᱟᱦᱴᱟ ᱠᱷᱚᱱ ᱠᱤᱨᱤᱭᱟᱹ ᱠᱚ ᱦᱟᱛᱟᱣ ᱠᱮᱫᱟ ᱠᱟᱥᱴ ᱥᱟᱨᱴᱤᱯᱷᱤᱠᱮᱴ ᱟᱨ ᱡᱚᱢᱤ ᱯᱟᱴᱴᱟ, ᱵᱟᱝᱠᱷᱟᱱ 2024 ᱨᱮ ᱵᱷᱳᱴ ᱦᱚᱸ ᱵᱟᱝ᱾ ᱢᱟᱨᱟᱝ ᱵᱩᱨᱩ ᱪᱟᱪᱚ ᱢᱟᱨᱥᱟᱞ ᱟᱥᱨᱚᱢ ᱨᱮᱱ ᱪᱟᱪᱚ ᱵᱟᱵᱟ ᱢᱟᱱᱚᱛᱟᱱ ᱵᱟᱵᱩᱱᱟᱛᱷ ᱴᱩᱰᱩ ᱥᱮᱴᱮᱨᱮᱱᱟᱭ ᱡᱤ ᱵᱟᱝᱞᱟ ᱨᱮᱱᱟᱜ ᱥᱟᱱᱟᱢ ᱠᱷᱚᱱᱟᱜ ᱯᱚᱯᱩᱞᱟᱨ ᱥᱳ ᱫᱟᱫᱟᱜᱤᱨᱤ ᱨᱮ᱾ ᱯᱩᱨᱩᱞᱤᱭᱟᱹ ᱡᱮᱞᱟ ᱨᱮᱱᱟᱝ ᱠᱟᱥᱤᱯᱩᱨ ᱨᱮ ᱥᱟᱫᱷᱩ ᱫᱟᱞ ᱟᱨ ᱩᱱᱠᱩᱣᱟᱜ ᱜᱟᱹᱰᱤ ᱨᱟᱹᱯᱩᱫ ᱠᱷᱟᱹᱛᱤᱨ ᱛᱮ 12 ᱦᱚᱲ ᱠᱚ ᱜᱨᱮᱯᱛᱟᱨ ᱠᱮᱫ ᱠᱚᱣᱟ᱾ ᱛᱤᱦᱤᱧ ᱠᱷᱚᱱᱟᱜ ᱮᱛᱚᱦᱚᱵᱚᱜ ᱠᱟᱱᱟ ᱡᱚᱭᱫᱮᱵ ᱨᱮᱱᱟᱜ ᱠᱮᱸᱫᱩᱞᱤ ᱢᱮᱞᱟ᱾ ᱱᱮᱯᱟᱞ ᱨᱮ ᱵᱟᱥ ᱜᱟᱹᱰᱤ ᱜᱩᱲᱫᱟᱹᱣ ᱮᱱᱛᱮ ᱵᱟᱨ ᱦᱚᱲ ᱵᱷᱟᱨᱚᱛ ᱨᱮᱱ ᱥᱟᱶᱛᱮ 12 ᱦᱚᱲ ᱠᱚ ᱵᱚᱸᱜᱟ ᱛᱟᱞᱟᱭᱮᱱᱟ᱾ ᱩᱛᱛᱚᱨ ᱯᱨᱚᱫᱮᱥ ᱨᱮᱱᱟᱜ ᱚᱡᱳᱫᱽᱫᱷᱟ ᱨᱮ ᱨᱟᱢ ᱢᱚᱱᱫᱤᱨ ᱩᱰᱷᱟᱹᱣ ᱞᱟᱦᱟᱨᱮ ᱟᱢᱮᱨᱤᱠᱟ ᱨᱮ ᱜᱤᱨᱟᱹᱵᱟᱹᱥᱤ ᱟᱠᱟᱱ ᱵᱷᱟᱨᱚᱛᱤᱭᱚ ᱠᱚᱣᱟᱜ ᱜᱟᱹᱰᱤ ᱟᱛᱮ ᱨᱮᱞᱤ᱾ ᱵᱷᱟᱨᱚᱛ ᱡᱚᱲᱟᱣ ᱨᱮᱱᱟᱜ ᱫᱚᱥᱟᱨ ᱦᱟᱹᱴᱤᱧ ᱨᱮ ᱢᱚᱱᱤᱯᱩᱨ ᱮ ᱪᱟᱞᱟᱣ ᱮᱱᱟ ᱨᱟᱦᱩᱞ ᱜᱟᱱᱫᱷᱤ᱾ ᱫᱷᱚᱨᱚᱢ ᱤᱫᱤ ᱠᱟᱛᱮ ᱱᱚᱨᱮᱱᱫᱨᱚ ᱢᱳᱫᱤᱭᱟᱜ ᱫᱟᱫᱟᱜᱤᱨᱤ ᱮᱠᱟᱞ ᱵᱟᱝ ᱴᱷᱤᱠ, ᱞᱟᱹᱭ ᱠᱮᱫᱟᱭ ᱯᱩᱨᱤ ᱨᱮᱱ ᱥᱚᱝᱠᱚᱨᱟᱪᱟᱨᱡᱚ᱾ ᱵᱟᱝᱞᱟ ᱫᱤᱥᱚᱢ ᱨᱮ ᱞᱮᱛᱟᱲ ᱜᱮ ᱯᱩᱱ ᱫᱷᱟᱣ ᱥᱟᱶᱛᱮ ᱢᱚᱬᱮ ᱫᱷᱟᱣ ᱢᱟᱨᱟᱝ ᱢᱚᱱᱛᱨᱤᱭᱟᱜ ᱥᱚᱯᱚᱛ ᱮ ᱦᱟᱛᱟᱣ ᱠᱮᱫᱟ ᱥᱮᱠᱷ ᱦᱟᱥᱤᱱᱟ᱾ ᱫᱟᱨᱟᱭ ᱠᱟᱱ 27 ᱡᱟᱱᱩᱣᱟᱨᱤ ᱦᱤᱞᱳᱜ ᱥᱟᱱᱛᱟᱲᱤ ᱡᱟᱹᱛᱤᱭᱟᱜ ᱥᱟᱹᱨᱤ ᱫᱷᱚᱨᱚᱢ ᱠᱳᱰ ᱞᱟᱹᱜᱤᱫ ᱫᱤᱞᱞᱤ ᱠᱚ ᱪᱟᱞᱟᱜ ᱠᱟᱱᱟ ᱥᱟᱹᱨᱤ ᱫᱷᱚᱨᱚᱢ ᱥᱟᱱᱛᱟᱲ ᱠᱚ᱾ ᱵᱚᱸᱜᱟ ᱛᱟᱞᱟᱭᱮᱱᱟᱭ ᱵᱟᱝᱞᱟᱫᱮᱥ ᱡᱟᱹᱛᱤᱭᱚ ᱟᱹᱫᱤᱵᱟᱹᱥᱤ ᱯᱚᱨᱥᱚᱫ ᱨᱮᱱ ᱥᱚᱵᱷᱟᱯᱚᱛᱤ ᱢᱟᱱᱚᱛᱟᱱ ᱨᱚᱵᱤᱱᱫᱨᱚᱱᱟᱛᱷ ᱥᱚᱨᱮᱱ᱾ ᱛᱤᱦᱤᱧᱟᱜ ᱴᱚᱯ 20 ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾